ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ ᱛᱟᱵᱚ᱾ ᱛᱚ ᱱᱤᱛᱚᱜ ᱫᱚ ᱚᱠᱛᱚ ᱦᱩᱭᱩᱜ ᱠᱟᱱᱟ ᱜᱩᱴᱮ 1 ᱵᱟᱡᱮ᱾ ᱟᱫᱚ ᱢᱤᱴᱤᱝ ᱠᱟᱹᱡ ᱤᱧ ᱥᱮᱱᱚᱜ ᱠᱟᱱᱟ ᱦᱟᱸᱜ ᱛᱮᱦᱮᱧ ᱫᱚ᱾ ᱛᱟᱲᱟᱢ ᱛᱮᱜᱮᱧ ᱥᱮᱱᱚᱜ ᱠᱟᱱᱟ᱾ ᱱᱚᱣᱟ ᱚᱲᱟᱜ ᱠᱷᱚᱱ ᱫᱚ 2 ᱠᱤᱞᱳᱢᱤᱴᱟᱨ ᱜᱟᱱ ᱦᱩᱭᱩᱜᱼᱟ᱾ ᱡᱟᱦᱳᱠ, ᱢᱚᱬᱮ ᱛᱩᱨᱩᱭ ᱜᱚᱴᱟᱝ ᱜᱟᱱ ᱴᱚᱞᱟ ᱨᱤᱱᱤᱡ ᱠᱚ ᱡᱟᱣᱨᱟᱜ ᱠᱟᱱᱟ᱾ ᱟᱫᱚ ᱦᱟᱸᱜ ᱪᱮᱫ ᱵᱟᱠᱷᱨᱟ ᱢᱤᱴᱤᱝ ᱦᱩᱭᱩᱜ ᱠᱟᱱᱟ, ᱚᱱᱟ ᱫᱚ ᱦᱟᱸᱜ ᱵᱷᱤᱰᱤᱭᱳ ᱢᱩᱪᱟᱹᱫ ᱫᱷᱟᱹᱨᱤᱡ ᱛᱟᱵᱚᱱ ᱧᱮᱞ ᱯᱮ᱾ ᱢᱩᱪᱟᱹᱫ ᱨᱮ ᱦᱟᱸᱜ ᱤᱧ ᱞᱟᱹᱭ ᱟᱯᱮᱭᱟ ᱪᱮᱫ ᱵᱟᱠᱷᱨᱟ ᱢᱤᱴᱤᱝ ᱛᱟᱦᱮᱸ ᱠᱟᱱᱟ ᱢᱮᱱᱛᱮ᱾ ᱟᱨ ᱡᱟᱦᱟᱸᱭ ᱠᱚ ᱦᱟᱸᱜ ᱢᱤᱫ ᱪᱟᱸᱫᱚ ᱢᱟᱲᱟᱝ ᱠᱷᱚᱱ ᱠᱚᱱᱴᱤᱱᱤᱭᱩ ᱵᱷᱤᱰᱤᱭᱳ ᱛᱤᱧ ᱯᱮ ᱧᱮᱞᱮᱫᱼᱟ, ᱩᱱᱠᱩ ᱫᱚ ᱦᱟᱸᱜ ᱪᱷᱚᱲᱮ ᱪᱷᱚᱲᱮ ᱫᱚᱯᱮ ᱵᱟᱲᱟᱭ ᱫᱟᱲᱮᱭᱟᱜ ᱜᱮᱭᱟ, ᱟᱨ ᱱᱟᱣᱟᱱ ᱦᱚᱲ ᱫᱚ ᱵᱟᱯᱮ ᱵᱟᱲᱟᱭ ᱫᱟᱲᱮᱭᱟᱜᱼᱟ᱾ ᱮᱱᱨᱮᱦᱚᱸ ᱢᱩᱪᱟᱹᱫ ᱨᱮ ᱦᱟᱸᱜ ᱤᱧ ᱞᱟᱹᱭ ᱟᱯᱮᱭᱟ ᱪᱮᱫ ᱵᱟᱠᱷᱨᱟ ᱢᱤᱴᱤᱝ ᱛᱟᱦᱮᱸ ᱠᱟᱱᱟ ᱟᱨ ᱚᱠᱟ ᱨᱮ ᱦᱟᱸᱜ ᱢᱤᱴᱤᱝ ᱛᱟᱦᱮᱸ ᱠᱟᱱᱟ ᱢᱮᱱᱛᱮ, ᱚᱱᱟ ᱦᱟᱸᱜ ᱤᱧ ᱞᱟᱹᱭ ᱟᱯᱮᱭᱟ ᱵᱷᱤᱰᱤᱭᱳ ᱢᱩᱪᱟᱹᱫ ᱨᱮ᱾ ᱫᱟᱭᱟ ᱠᱟᱛᱮ ᱢᱩᱪᱟᱹᱫ ᱫᱷᱟᱹᱨᱤᱡ ᱛᱟᱵᱚᱱ ᱧᱮᱞ ᱯᱮ, ᱟᱛᱨᱟ ᱨᱮ ᱟᱞᱚᱯᱮ ᱵᱚᱱᱫᱟ᱾ ᱱᱤᱛᱚᱜ ᱜᱮ ᱫᱟᱠᱟᱧ ᱡᱚᱢ ᱟᱠᱟᱜᱼᱟ, ᱡᱚᱢ ᱛᱚᱨᱟ ᱜᱤᱧ ᱦᱮᱡ ᱮᱱᱟ, ᱛᱟᱲᱟᱢ ᱛᱤᱧ ᱦᱤᱡᱩᱜ ᱠᱟᱱᱟ, ᱠᱷᱟᱹᱞᱤ ᱮᱸᱴ ᱯᱮᱸᱴ ᱤᱧ ᱵᱩᱡᱷᱟᱹᱣ ᱠᱮᱜᱼᱟ᱾ ᱢᱤᱴᱤᱝ ᱨᱮᱞᱮ ᱫᱩᱲᱩᱵ ᱟᱠᱟᱱᱟ, ᱢᱟᱱᱮ ᱨᱮᱞ ᱥᱚᱲᱚᱠ ᱴᱳᱴᱟᱞ ᱟᱞᱚ ᱦᱩᱭᱩᱜ ᱢᱟ ᱢᱮᱱᱛᱮ ᱞᱮ ᱢᱮᱱ ᱦᱚᱪᱚᱭᱮᱫᱼᱟ᱾ ᱡᱟᱣ ᱯᱟᱸᱪ ᱪᱷᱚᱴᱟ ᱜᱟᱱ, ᱢᱟᱱᱮ ᱢᱚᱬᱮ ᱛᱩᱨᱩᱭ ᱜᱚᱴᱟᱝ ᱴᱚᱞᱟ ᱨᱤᱱᱤᱡ ᱞᱮ ᱦᱮᱡ ᱟᱠᱟᱱᱟ᱾ ᱱᱚᱣᱟ ᱫᱩᱯᱲᱩᱵ ᱴᱷᱟᱶ ᱫᱚ ᱦᱩᱭᱩᱜ ᱠᱟᱱᱟ ᱦᱟᱸᱜ ᱟᱞᱮ ᱱᱚᱣᱟ ᱥᱩᱠᱨᱚᱵᱟᱨ ᱦᱟᱴ ᱴᱟᱺᱰᱤ, ᱱᱚᱣᱟ ᱫᱚ ᱛᱚᱲᱠᱚᱢᱯᱩᱲᱤ ᱡᱟᱭᱜᱟ ᱨᱮ ᱦᱩᱭᱩᱜ ᱠᱟᱱᱟ᱾ ᱱᱚᱜᱼᱚ ᱱᱚᱣᱟ ᱴᱷᱟᱶ ᱨᱮᱫᱚ ᱦᱟᱴ ᱛᱟᱞᱮ ᱦᱩᱭᱩᱜ ᱠᱟᱱᱟ, ᱚᱱᱟ ᱴᱷᱟᱶ ᱨᱮ ᱛᱮᱦᱮᱧ ᱫᱚ ᱫᱩᱯᱲᱩᱵ ᱛᱟᱞᱮ ᱦᱩᱭᱩᱜ ᱠᱟᱱᱟ᱾ ᱡᱮ ᱨᱮᱞ ᱥᱚᱲᱚᱠ ᱚᱱᱠᱟ ᱚᱱᱟ ᱪᱟᱥ ᱡᱚᱢᱤ ᱥᱮᱫ ᱛᱮᱫᱚ ᱟᱞᱚ ᱥᱮᱱᱚᱜ ᱢᱟ ᱢᱮᱱᱛᱮ ᱞᱮ ᱢᱮᱱ ᱦᱚᱪᱚᱭᱮᱫᱼᱟ᱾ ᱚᱱᱟᱛᱮ ᱠᱚᱞᱮᱠᱴᱚᱨ ᱴᱷᱮᱱ ᱫᱚᱨᱠᱷᱟᱥᱛᱚ ᱞᱮ ᱚᱞ ᱟᱠᱟᱫᱼᱟ᱾ ᱢᱟᱱᱮ ᱜᱨᱤᱵᱷᱟᱱᱥ ᱨᱮ ᱦᱟᱸᱜ ᱞᱮ ᱮᱢᱟ ᱚᱱᱟ ᱫᱚᱨᱠᱷᱟᱥᱛᱚ ᱫᱚ, ᱚᱱᱟ ᱵᱟᱠᱷᱨᱟ ᱱᱚᱰᱮ ᱞᱮ ᱚᱞ ᱴᱷᱟᱹᱣᱠᱟᱹ ᱠᱮᱜᱼᱟ᱾ 3 ᱛᱟᱹᱨᱤᱠᱷ ᱦᱟᱸᱜ ᱠᱚᱞᱮᱠᱴᱚᱨ ᱴᱷᱮᱱ ᱞᱮ ᱫᱟᱠᱷᱚᱞᱟ ᱚᱱᱟ ᱫᱚᱨᱠᱷᱟᱥᱛᱚ ᱫᱚ, ᱚᱱᱠᱟ ᱱᱚᱰᱮ ᱢᱤᱴᱤᱝ ᱨᱮ ᱦᱟᱸᱜ ᱞᱮ ᱯᱟᱥ ᱦᱚᱪᱚ ᱟᱠᱟᱫᱼᱟ᱾ ତାପରେ ଆମର ଗାଁ ତ ଗୋଟେ ଲୋଡ ହେଇଯିବ, ସିଆଡ଼େ ବାହାରିବା କଥା। ଲୋକ ଯଦି ସର୍ଟ ହେଇଥିଲେ ଆଡ଼େ ଆସିବ। ପାଖରେ ହିଁ ଭେଟ ହେଇକି ସବୁ କିଛି। ସାମ୍ବାଦିକ ଅଛନ୍ତି କି? ଆଉ କୋଉଠି ଛାଡ଼ିଲେ? ଏଇଟା କାହାକୁ ସହିତ କଥା? ᱢᱤᱴᱤᱝ ᱪᱟᱵᱟ ᱠᱟᱛᱮ ᱞᱮ ᱨᱩᱣᱟᱹᱲ ᱠᱟᱱᱟ ᱚᱲᱟᱜ ᱛᱮ᱾ ᱱᱤᱛᱚᱜ ᱫᱚ ᱚᱴᱳ ᱛᱮᱞᱮ ᱨᱩᱣᱟᱹᱲ ᱠᱟᱱᱟ᱾ ᱫᱟᱜ ᱮ ᱯᱟᱲᱟᱣ ᱠᱮᱫ ᱞᱮᱭᱟ ᱢᱤᱴᱤᱝ ᱚᱠᱛᱚ ᱨᱮ᱾ ᱨᱩᱣᱟᱹᱲ ᱠᱟᱱᱟᱞᱮ ᱱᱤᱛᱚᱜ ᱚᱴᱳ ᱛᱮ᱾ ᱦᱚᱞᱟ ᱨᱮ ᱨᱤᱪᱟᱨᱡᱽ ᱛᱤᱧ ᱪᱟᱵᱟ ᱞᱮᱱᱟ, ᱟᱫᱚ ᱡᱟᱦᱳ ᱟᱹᱰᱤ ᱠᱚᱥᱴᱚ ᱛᱮ ᱵᱟᱹᱦᱩᱧ ᱠᱚᱭ ᱠᱮᱫᱮᱭᱟ ᱨᱤᱪᱟᱨᱡᱽ ᱯᱩᱭᱥᱟᱹ, ᱟᱫᱚ ᱠᱟᱹᱡ ᱤᱧ ᱨᱤᱪᱟᱨᱡᱽ ᱛᱟᱨᱟᱭᱟ᱾ ᱱᱚᱰᱮ ᱵᱷᱚᱬᱡᱟ ᱫᱚᱠᱟᱱ ᱨᱮᱜᱮᱧ ᱨᱤᱪᱟᱨᱡᱽ ᱛᱟᱨᱟᱭᱟ᱾ ᱫᱮᱜᱚ ᱨᱤᱪᱟᱨᱡᱽ ᱧᱚᱜ ᱟᱹᱞᱤᱧ ᱵᱤᱱ ᱯᱷᱳᱱ ᱯᱮ ᱛᱮ᱾ ᱦᱳᱭ, ᱦᱳᱭ, ᱦᱳᱭ᱾ ᱨᱤᱪᱟᱨᱡᱽ ᱟᱵᱚ᱾ ᱦᱚᱸ, ᱦᱮᱡ ᱮᱱᱟ, ᱢᱮᱥᱮᱡᱽ ᱦᱮᱡ ᱮᱱᱟ᱾ ᱦᱚᱸ᱾ ᱱᱚᱜᱼᱚᱭ ᱥᱮᱴᱮᱨ ᱮᱱᱟ᱾ ᱢᱤᱴᱤᱝ ᱠᱷᱚᱱ ᱫᱚᱧ ᱨᱩᱣᱟᱹᱲ ᱠᱟᱱᱟ᱾ ᱟᱫᱚ ᱥᱟᱹᱨᱫᱤ ᱢᱤᱴᱤᱝ ᱚᱠᱛᱚ ᱨᱮᱜᱮ ᱫᱟᱜ ᱮ ᱯᱟᱲᱟᱣ ᱠᱮᱫ ᱞᱮᱭᱟ, ᱚᱱᱟᱛᱮ ᱚᱸᱰᱮᱱᱟᱜ ᱯᱩᱨᱟᱹ ᱵᱷᱤᱰᱤᱭᱳ ᱵᱟᱹᱧ ᱩᱫᱩᱜ ᱫᱟᱲᱮᱭᱟᱫᱼᱟ᱾ ᱟᱨ ᱚᱴᱳ ᱛᱮᱞᱮ ᱦᱮᱡ ᱮᱱᱟ ᱚᱸᱰᱮ ᱠᱷᱚᱱ ᱫᱚ, ᱟᱨ ᱚᱱᱟ ᱪᱷᱚᱠᱚ ᱨᱤᱧ ᱟᱬᱜᱚᱭᱮᱱᱟ ᱚᱴᱳ ᱠᱷᱚᱱ ᱫᱚ᱾ ᱟᱨ ᱚᱸᱰᱮ ᱠᱷᱚᱱ ᱵᱷᱚᱬᱡᱟ ᱦᱟᱜ ᱫᱚᱠᱟᱱ ᱨᱮ ᱢᱳᱵᱟᱭᱤᱞ ᱠᱚᱧ ᱨᱤᱪᱟᱨᱡᱽ ᱵᱟᱲᱟ ᱧᱚᱜ ᱠᱮᱜᱼᱟ᱾ ᱚᱸᱰᱮ ᱠᱷᱚᱱ ᱱᱤᱛᱚᱜ ᱫᱚ ᱱᱚᱜᱼᱚᱭ ᱛᱟᱲᱟᱢ ᱛᱤᱧ ᱨᱩᱣᱟᱹᱲ ᱠᱟᱱᱟ ᱚᱲᱟᱜ ᱛᱮ᱾ ᱱᱤᱛᱚᱜ ᱫᱚ 5ᱴᱟ ᱦᱩᱭᱩᱜ ᱠᱟᱱᱟ, ᱟᱹᱭᱩᱵ ᱵᱮᱲᱟ 5ᱴᱟ ᱥᱚᱢᱚᱭ ᱦᱩᱭᱩᱜ ᱠᱟᱱᱟ᱾ ᱢᱤᱴᱤᱝ ᱛᱟᱞᱮ ᱫᱚ ᱱᱚᱝᱠᱟ ᱛᱟᱦᱮᱸ ᱠᱟᱱᱟ ᱦᱟᱸᱜ, ᱢᱟᱱᱮ ᱜᱚᱱᱫᱷᱚᱢᱟᱨᱫᱚᱱ ᱠᱷᱟᱫᱟᱱ ᱠᱷᱚᱱ ᱜᱳᱦᱟᱞᱰᱤ ᱨᱮᱞ ᱥᱴᱮᱥᱚᱱ ᱛᱮ ᱢᱤᱫᱴᱟᱝ ᱨᱮᱞ ᱥᱚᱲᱚᱠ ᱵᱮᱱᱟᱜ ᱞᱟᱹᱜᱤᱫ᱾ ᱟᱫᱚ ᱡᱟᱦᱟᱸ ᱮᱨᱤᱭᱟ ᱛᱮ ᱢᱟᱰᱟᱜ ᱠᱟᱱᱟ ᱦᱟᱸᱜ, ᱡᱟᱦᱟᱸ ᱡᱟᱦᱟᱸ ᱡᱟᱭᱜᱟ ᱛᱮ, ᱚᱱᱟ ᱴᱚᱞᱟ ᱨᱤᱱᱤᱡ ᱞᱮ ᱡᱷᱟᱨᱣᱟ ᱞᱮᱱᱟ ᱡᱮ ᱥᱚᱲᱚᱠ ᱛᱮᱫ ᱫᱚ ᱯᱩᱨᱟᱹ ᱵᱚᱱᱫ ᱦᱚᱪᱚ ᱢᱮᱱᱛᱮ ᱦᱟᱸᱜ ᱞᱮ ᱢᱮᱱ ᱦᱚᱪᱚᱭᱮᱫᱼᱟ᱾ ᱟᱫᱚ ᱦᱟᱸᱜ ᱞᱮ ᱫᱟᱲᱮᱭᱟᱜ ᱠᱟᱱᱟ ᱪᱮ ᱵᱟᱞᱮ ᱫᱟᱲᱮᱭᱟᱜ ᱠᱟᱱᱟ, ᱚᱱᱟ ᱫᱚ ᱦᱟᱸᱜ ᱛᱟᱭᱚᱢ ᱛᱮ ᱵᱟᱰᱟᱭᱚᱜᱼᱟ᱾ ᱟᱫᱚ ᱱᱚᱣᱟ ᱢᱟᱲᱟᱝ ᱨᱮ ᱢᱤᱫᱴᱟᱝ ᱵᱷᱤᱰᱤᱭᱳᱧ ᱟᱯᱞᱳᱰ ᱞᱮᱫᱼᱟ, ᱡᱟᱦᱟᱸ ᱪᱮ ᱠᱚᱢᱮᱱᱴ ᱵᱚᱠᱥ ᱠᱷᱚᱱ ᱠᱩᱠᱞᱤ ᱞᱮᱱᱟᱭ, ᱚᱱᱟ ᱵᱷᱤᱰᱤᱭᱳ ᱨᱮᱫᱚᱧ ᱢᱮᱱ ᱞᱮᱫᱼᱟ ᱡᱮ ᱜᱚᱱᱫᱷᱚᱢᱟᱨᱫᱚᱱ ᱠᱷᱚᱱ ᱯᱚᱨᱡᱚᱱᱯᱩᱨ ᱨᱮᱞ ᱥᱴᱮᱥᱚᱱ ᱨᱮ ᱢᱮᱥᱟᱭᱟᱭ ᱢᱮᱱᱛᱮᱧ ᱢᱮᱱ ᱦᱚᱪᱚ ᱞᱮᱫᱼᱟ᱾ ᱟᱫᱚ ᱩᱱ ᱡᱚᱦᱚᱜ ᱫᱚ ᱱᱮᱴ ᱨᱮᱦᱚᱸ ᱵᱟᱭ ᱟᱲᱟᱜ ᱞᱮᱫᱼᱟ᱾ ᱟᱫᱚ ᱱᱤᱛᱚᱜ ᱫᱚ ᱱᱮᱴ ᱨᱮᱦᱚᱸᱭ ᱟᱲᱟᱜ ᱠᱮᱜᱼᱟ᱾ ᱟᱨ ᱚᱠᱚᱭ ᱚᱠᱚᱭᱟᱜ ᱡᱟᱭᱜᱟ ᱠᱚ ᱥᱮᱱᱚᱜ ᱠᱟᱱᱟ, ᱛᱤᱱᱟᱹᱜ ᱯᱞᱚᱴ ᱱᱚᱢᱵᱚᱨ, ᱚᱱᱟ ᱠᱚ ᱡᱚᱛᱚ ᱨᱤᱯᱳᱨᱴ ᱛᱮᱫ ᱞᱮ ᱵᱟᱰᱟᱭ ᱠᱮᱜᱼᱟ᱾ ᱟᱫᱚ ᱯᱚᱨᱡᱚᱱᱯᱩᱨ ᱨᱮᱫᱚ ᱵᱟᱭ ᱢᱮᱥᱟᱜ ᱠᱟᱱᱟ, ᱚᱱᱟ ᱫᱚ ᱜᱳᱦᱟᱞᱰᱤ ᱨᱮᱞ ᱥᱴᱮᱥᱚᱱ ᱨᱮ ᱢᱮᱥᱟᱜ ᱠᱟᱱᱟ᱾ ᱟᱫᱚ ᱥᱚᱲᱚᱠ ᱛᱮᱫ ᱵᱟᱵᱚ ᱦᱩᱭ ᱦᱚᱪᱚᱣᱟᱜᱼᱟ ᱠᱚ ᱢᱮᱱ ᱦᱚᱪᱚᱭᱮᱜᱼᱟ, ᱚᱱᱟ ᱵᱟᱠᱷᱨᱟ ᱫᱩᱯᱲᱩᱵ ᱫᱚ ᱛᱟᱦᱮᱸ ᱠᱟᱱᱟ᱾ ᱢᱚᱬᱮ ᱛᱩᱨᱩᱭ ᱜᱚᱴᱟᱝ ᱴᱚᱞᱟ ᱨᱮᱱ ᱞᱮ ᱦᱮᱡ ᱞᱮᱱᱟ ᱚᱸᱰᱮ ᱫᱚ᱾ ᱟᱨ ᱫᱚᱨᱠᱷᱟᱥᱛᱚ ᱠᱚᱞᱮ ᱚᱞ ᱵᱟᱲᱟ ᱠᱮᱜᱼᱟ ᱡᱮ 3 ᱛᱟᱹᱨᱤᱠᱷ ᱦᱤᱞᱳᱜ ᱠᱚᱞᱮᱠᱴᱚᱨ ᱴᱷᱮᱱ ᱚᱱᱟ ᱜᱨᱤᱵᱷᱟᱱᱥ ᱡᱚᱦᱚᱜ ᱚᱱᱟ ᱫᱚᱨᱠᱷᱟᱥᱛᱚ ᱫᱚ ᱮᱢᱟᱭᱟ ᱢᱮᱱᱛᱮ ᱞᱮ ᱢᱮᱱ ᱦᱚᱪᱚ ᱠᱮᱜᱼᱟ᱾ ᱚᱱᱟ ᱫᱩᱯᱲᱩᱵ ᱫᱚ ᱛᱟᱦᱮᱸ ᱠᱟᱱᱟ ᱚᱱᱟ ᱛᱚᱲᱚᱯᱚᱢᱯᱚᱰᱤ ᱞᱮ ᱢᱮᱛᱟᱜᱼᱟ ᱟᱞᱮ ᱵᱚᱨᱫᱟᱯᱟᱲ ᱯᱚᱧᱪᱟᱭᱮᱛ ᱜᱮ᱾ ᱚᱱᱟ ᱥᱩᱠᱨᱚᱵᱟᱨ ᱫᱤᱱ ᱦᱤᱞᱳᱜ ᱨᱮ ᱦᱟᱴ ᱦᱩᱭᱩᱜᱼᱟ, ᱚᱱᱟ ᱦᱟᱴ ᱴᱟᱺᱰᱤ ᱨᱮᱞᱮ ᱫᱩᱲᱩᱵ ᱞᱮᱱᱟ᱾ ᱛᱚ ᱱᱚᱜᱼᱚ ᱱᱚᱝᱠᱟ ᱫᱩᱯᱲᱩᱵ ᱛᱟᱞᱮ ᱫᱚ ᱛᱟᱦᱮᱸ ᱠᱟᱱᱟ ᱚᱱᱟ ᱵᱤᱥᱚᱭ ᱛᱮ᱾ ᱛᱚ ᱚᱱᱟ ᱫᱩᱯᱲᱩᱵ ᱨᱮ ᱢᱟᱱᱮ ᱢᱤᱴᱤᱝ ᱨᱮ ᱠᱟᱹᱡ ᱤᱧ ᱥᱮᱱ ᱧᱚᱜ ᱞᱮᱱᱟ᱾ ᱟᱪᱪᱷᱟ ᱴᱷᱤᱠᱟ, ᱢᱟ ᱱᱚᱜᱼᱚ ᱱᱚᱝᱠᱟ, ᱛᱚ ᱱᱚᱜᱼᱚ ᱱᱚᱝᱠᱟ ᱢᱤᱴᱤᱝ ᱫᱚ ᱦᱟᱸᱜ ᱛᱟᱞᱮ ᱛᱟᱦᱮᱸ ᱠᱟᱱᱟ᱾ ᱟᱪᱪᱷᱟ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱵᱚᱱᱫ ᱠᱟᱜᱼᱟ᱾ ᱛᱚ ᱱᱚᱝᱠᱟ ᱜᱮ ᱜᱚᱲᱚ ᱥᱚᱦᱚᱫ ᱵᱚᱱ ᱛᱟᱦᱮᱱ ᱢᱟ᱾ ᱡᱟᱦᱟᱸᱭ ᱠᱚ ᱪᱮᱱᱮᱞ ᱛᱟᱵᱚᱱ ᱵᱟᱵᱚ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱢᱟᱵᱚᱱ᱾ ᱟᱨ ᱵᱷᱤᱰᱤᱭᱳ ᱛᱮᱫ ᱚᱠᱟ ᱞᱮᱠᱟ ᱵᱚᱱ ᱵᱩᱡᱷᱟᱹᱣᱮᱫᱼᱟ, ᱠᱚᱢᱮᱱᱴ ᱵᱚᱠᱥ ᱨᱮ ᱥᱮᱱ ᱠᱟᱛᱮᱫ ᱠᱚᱢᱮᱱᱴ ᱢᱟᱵᱚᱱ, ᱛᱚᱵᱮ ᱮᱱᱟᱝ ᱵᱚ ᱵᱟᱰᱟᱭ ᱫᱟᱲᱮᱭᱟᱜᱼᱟ ᱵᱷᱤᱰᱤᱭᱳ ᱨᱮᱭᱟᱜ ᱠᱳᱣᱟᱞᱤᱴᱤ᱾ ᱟᱪᱪᱷᱟ ᱢᱟ ᱛᱚᱵᱮ ᱛᱟᱦᱮᱱ ᱠᱟᱱᱟ ᱵᱚ, ᱛᱮᱦᱮᱧᱟᱜ ᱫᱚ ᱱᱚᱰᱮ ᱜᱮᱵᱚ ᱵᱚᱱᱫ ᱠᱟᱜᱼᱟ᱾ ᱡᱚᱦᱟᱨ ᱜᱮ᱾